ᱥᱟᱱᱟᱢ ᱠᱚ ᱡᱚᱦᱟᱨ᱾ ᱤᱧ ᱜᱮ ᱵᱩᱫᱷᱮᱥᱣᱚᱨ ᱢᱟᱨᱰᱤ, ᱥᱟᱱᱛᱷᱟᱞᱤ ᱢᱟᱞᱴᱤᱴᱮᱠ ᱤᱭᱩᱴᱩᱵᱽ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱢᱤᱫᱴᱟᱝ ᱱᱟᱣᱟ ᱱᱮᱣᱛᱟ ᱯᱮᱲᱟ ᱞᱮᱠᱟᱧ ᱱᱮᱣᱛᱟ ᱟᱠᱟᱫᱮᱭᱟ, ᱢᱟᱱᱚᱛᱟᱱ ᱢᱳᱦᱚᱱ ᱢᱟᱨᱰᱤ, ᱡᱟᱦᱟᱸᱭ ᱫᱚ ᱵᱟᱜᱟᱞᱰᱤ ᱟᱹᱛᱩ ᱢᱟᱹᱡᱷᱤ ᱵᱟᱵᱟ ᱠᱟᱱᱟᱭ᱾ ᱟᱪᱪᱷᱟ, ᱢᱟ ᱜᱚᱢᱠᱮ, ᱟᱹᱵᱤᱱᱟᱜ ᱩᱯᱨᱩᱢ ᱞᱟᱹᱭ ᱥᱚᱫᱚᱨ ᱟᱠᱚ ᱵᱤᱱ᱾ ᱟᱹᱞᱤᱧᱟᱜ ᱟᱹᱛᱩ ᱫᱚ ᱵᱟᱜᱟᱞᱰᱤ᱾ ᱟᱪᱪᱷᱟ᱾ ᱜᱨᱟᱢ ᱠᱟᱴᱡᱳᱲ᱾ ᱟᱪᱪᱷᱟ᱾ ᱛᱷᱟᱱᱟ ᱫᱚ ᱦᱩᱭᱩᱜ ᱠᱟᱱᱟ ᱪᱟᱱᱰᱤᱞ᱾ ᱟᱪᱪᱷᱟ᱾ ᱵᱟᱨᱦᱟ ᱫᱤᱥᱚᱢ ᱨᱤᱱ ᱟᱹᱞᱤᱧ ᱫᱚ ᱱᱟᱦᱟᱜ ᱢᱟᱹᱡᱷᱤ ᱵᱟᱵᱟ ᱠᱟᱱᱟᱞᱤᱧ᱾ ᱟᱪᱪᱷᱟ, ᱟᱪᱪᱷᱟ ᱜᱚᱢᱠᱮ, ᱟᱞᱮ ᱧᱮᱧᱮᱞᱤᱭᱟᱹ ᱠᱚ ᱵᱟᱲᱟᱭ ᱦᱚᱪᱚ ᱠᱚᱵᱤᱱ, ᱟᱯᱮᱭᱟᱜ ᱟᱹᱛᱩ ᱨᱮᱫᱚ ᱛᱤᱱᱟᱹᱜ ᱜᱟᱱ ᱚᱲᱟᱜ ᱠᱚ ᱢᱮᱱᱟᱜᱼᱟ ᱟᱨ ᱪᱤᱞᱤ ᱪᱤᱞᱤ ᱡᱟᱹᱛᱤ ᱦᱚᱲ ᱠᱚ ᱢᱮᱱᱟᱜ ᱠᱚᱣᱟ? ᱟᱞᱮᱭᱟᱜ ᱟᱹᱛᱩ ᱨᱮᱫᱚ 27ᱴᱤ ᱟᱞᱮᱭᱟᱜ ᱚᱲᱟᱜ ᱢᱮᱱᱟᱜ ᱛᱟᱞᱮᱭᱟ᱾ ᱟᱪᱪᱷᱟ᱾ ᱟᱨ ᱚᱱᱠᱟ ᱫᱚ 12ᱴᱤ ᱫᱤᱠᱩ ᱦᱚᱲ ᱦᱮᱱᱟᱜ ᱠᱚᱣᱟ, ᱢᱩᱰᱟᱹ ᱚᱲᱟᱜ ᱠᱚ᱾ ᱟᱪᱪᱷᱟ᱾ ᱟᱫᱚ ᱩᱱᱠᱩ ᱫᱤᱠᱩ ᱦᱚᱲ ᱫᱚ ᱟᱞᱟᱫᱟ, ᱟᱞᱮ ᱫᱚ ᱥᱟᱱᱛᱟᱲ ᱟᱞᱟᱫᱟ᱾ ᱟᱪᱪᱷᱟ, ᱟᱪᱪᱷᱟ ᱜᱚᱢᱠᱮ, ᱟᱞᱮᱨᱮᱱ ᱧᱮᱧᱮᱞᱤᱭᱟᱹ ᱠᱚ ᱵᱟᱲᱟᱭ ᱦᱚᱪᱚ ᱠᱚᱵᱤᱱ, ᱢᱤᱫᱴᱤᱡ ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱡᱟᱦᱟᱸ ᱵᱮᱵᱚᱥᱛᱷᱟ ᱢᱮᱱᱟᱜ ᱛᱟᱵᱚᱱᱟ, ᱱᱚᱣᱟ ᱨᱮ ᱢᱤᱫᱴᱟᱝ ᱢᱟᱹᱡᱷᱤ ᱵᱟᱵᱟᱣᱟᱜ ᱫᱚ ᱪᱮᱫ ᱠᱟᱹᱢᱤ ᱠᱚ ᱢᱮᱱᱟᱜᱼᱟ? ᱢᱟᱹᱡᱷᱤ ᱵᱟᱵᱟᱣᱟᱜ ᱠᱟᱹᱢᱤ ᱫᱚ ᱪᱮᱫ ᱠᱟᱱᱟ? ᱵᱟᱯᱞᱟ ᱨᱮ, ᱵᱷᱟᱸᱰᱟᱱ ᱨᱮ, ᱪᱷᱩᱛ ᱨᱮ, ᱪᱷᱟᱹᱴᱭᱟᱹᱨ ᱨᱮ᱾ ᱟᱪᱪᱷᱟ᱾ ᱟᱵᱚᱣᱟᱜ ᱡᱮᱢᱚᱱ ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱢᱮᱱᱟᱜᱼᱟ᱾ ᱟᱨ ᱵᱚᱸᱜᱟ ᱵᱩᱨᱩ ᱠᱚᱨᱮ ᱦᱚᱸ ᱢᱮᱱᱟᱜ ᱜᱮ ᱛᱟᱵᱚᱱᱟ᱾ ᱡᱮᱢᱚᱱ ᱵᱚᱸᱜᱟ ᱵᱩᱨᱩ ᱠᱚ ᱥᱮᱱᱚᱜᱼᱟ, ᱵᱟᱦᱟ, ᱥᱚᱦᱨᱟᱭ᱾ ᱟᱨ ᱵᱷᱟᱸᱰᱟᱱ ᱨᱮ ᱡᱮᱢᱚᱱ ᱦᱮᱱᱟᱜᱼᱟ, ᱵᱟᱯᱞᱟ ᱨᱮ ᱦᱮᱱᱟᱜᱼᱟ, ᱵᱟᱯᱞᱟ ᱨᱮ ᱠᱚ ᱦᱤᱡᱩᱜ ᱟᱠᱚ, ᱥᱮᱱᱚᱜ ᱟᱠᱚ᱾ ᱢᱟᱹᱡᱷᱤ ᱵᱟᱝᱠᱷᱟᱱ ᱪᱮᱫ ᱦᱚᱸ ᱵᱟᱝ ᱦᱩᱭᱩᱜᱼᱟ, ᱟᱨ ᱢᱟᱹᱡᱷᱤ ᱵᱟᱭ ᱥᱮᱴᱮᱨ ᱯᱚᱨᱡᱚᱱᱛᱚ ᱪᱮᱫ ᱦᱚᱸ ᱵᱟᱭ ᱦᱩᱭᱩᱜᱼᱟ᱾ ᱢᱟᱹᱡᱷᱤ ᱟᱨ ᱱᱟᱭᱠᱮ ᱜᱮ ᱟᱹᱠᱤᱱ ᱠᱤᱱ ᱠᱟᱹᱢᱤᱭᱟ ᱡᱚᱛᱚᱣᱟᱜ᱾ ᱟᱨ ᱢᱟᱹᱡᱷᱤ ᱟᱨ ᱱᱟᱭᱠᱮ ᱡᱩᱫᱤ ᱵᱟᱹᱠᱤᱱ ᱠᱟᱹᱢᱤᱭᱟ, ᱮᱱᱠᱷᱟᱱ ᱫᱚ ᱠᱟᱹᱢᱤ ᱜᱮ ᱵᱟᱭ ᱨᱟᱠᱟᱵᱼᱟ ᱢᱟᱲᱟᱝ ᱥᱮᱱ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱢᱮᱱᱟᱜᱼᱟ᱾ ᱟᱵᱚᱣᱟᱜ ᱡᱟᱦᱟᱸ ᱟᱹᱨᱤᱪᱟᱹᱞᱤ ᱨᱮ, ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱦᱮᱸ᱾ ᱟᱵᱚᱣᱟᱜ ᱵᱟᱦᱟ ᱦᱩᱭᱩᱜ, ᱥᱚᱦᱨᱟᱭ, ᱡᱟᱦᱟᱱ ᱜᱮ, ᱡᱚᱛᱚ ᱵᱚᱸᱜᱟ ᱵᱩᱨᱩ ᱨᱮ, ᱦᱮᱸ᱾ ᱟᱵᱚ ᱱᱤᱛᱚᱜ ᱡᱟᱦᱟᱸ ᱞᱮᱠᱟ ᱵᱚᱱ ᱧᱮᱞᱮᱫᱼᱟ, ᱟᱵᱚᱨᱮᱱ ᱱᱟᱣᱟ ᱦᱟᱨᱟ ᱜᱤᱫᱽᱨᱟᱹ ᱠᱚ, ᱦᱮᱸ᱾ ᱟᱵᱚᱣᱟᱜ ᱵᱚᱸᱜᱟ ᱵᱩᱨᱩ ᱪᱮᱛᱟᱱ ᱨᱮ ᱩᱱᱟᱹᱜ ᱜᱚᱨᱚᱡᱽ ᱛᱟᱠᱚ ᱵᱟᱹᱱᱩᱜᱼᱟ, ᱟᱵᱚᱣᱟᱜ ᱟᱹᱨᱤᱪᱟᱹᱞᱤ ᱪᱮᱛᱟᱱ ᱨᱮ ᱜᱚᱨᱚᱡᱽ ᱵᱟᱹᱱᱩᱜᱼᱟ᱾ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱟᱵᱚ ᱱᱟᱣᱟ ᱦᱟᱨᱟ ᱜᱤᱫᱽᱨᱟᱹ ᱠᱚ ᱪᱮᱫ ᱢᱮᱱ ᱥᱟᱱᱟ ᱵᱤᱱᱟ? ᱟᱵᱚᱨᱮᱱ ᱜᱤᱫᱽᱨᱟᱹ ᱠᱚᱫᱚ ᱜᱚᱨᱚᱡᱽ ᱫᱚ ᱪᱮᱫ, ᱵᱟᱵᱟ ᱛᱟᱠᱚ ᱴᱷᱮᱡ ᱠᱷᱚᱱ ᱜᱮ ᱢᱩᱞ ᱠᱟᱱᱟ᱾ ᱢᱟᱹᱡᱷᱤ ᱟᱨ ᱱᱟᱭᱠᱮ ᱠᱤᱱ ᱥᱮᱴᱮᱨᱮᱱᱟ, ᱡᱟᱦᱟᱸ ᱫᱮᱵᱚᱥᱛᱷᱟᱱ ᱨᱮ ᱟᱹᱠᱤᱱᱟᱜ ᱠᱟᱱᱟ, ᱛᱚ ᱜᱤᱫᱽᱨᱟᱹ ᱦᱚᱸ ᱤᱫᱤ ᱫᱚᱨᱠᱟᱨ ᱠᱟᱱ ᱜᱮᱭᱟ᱾ ᱟᱨ ᱜᱤᱫᱽᱨᱟᱹ ᱡᱩᱫᱤ ᱵᱟᱹᱠᱤᱱ ᱤᱫᱤ ᱠᱚᱣᱟ, ᱮᱱᱠᱷᱟᱱ ᱜᱤᱫᱽᱨᱟᱹ ᱪᱤᱠᱟᱹ ᱠᱚ ᱪᱮᱫᱟ? ᱜᱤᱫᱽᱨᱟᱹ ᱡᱩᱫᱤ ᱵᱟᱝ ᱠᱚ ᱞᱟᱹᱭ ᱟᱠᱚᱣᱟ, ᱮᱱᱠᱷᱟᱱ ᱛᱟᱭᱚᱢ ᱥᱮᱫ ᱛᱮ ᱜᱤᱫᱽᱨᱟᱹ ᱢᱟ ᱵᱟᱝ ᱠᱚ ᱫᱟᱲᱮᱭᱟᱜᱼᱟ ᱢᱮᱱᱜᱮ᱾ ᱛᱚ ᱚᱱᱟᱛᱮ ᱜᱤᱫᱽᱨᱟᱹ ᱦᱚᱸ ᱥᱮᱛᱟᱜ ᱨᱮ ᱨᱮᱭᱟᱲ ᱠᱟᱛᱮᱫ ᱡᱟᱦᱮᱨ ᱛᱮ ᱤᱫᱤ ᱦᱩᱭᱩᱜᱼᱟ᱾ ᱱᱟᱭᱠᱮ ᱚᱰᱚᱠ ᱥᱟᱶᱛᱮ ᱡᱚᱛᱚ ᱠᱚ ᱤᱫᱤ ᱫᱚᱨᱠᱟᱨ ᱠᱟᱱ ᱜᱮᱭᱟ᱾ ᱟᱨ ᱱᱟᱭᱠᱮ ᱡᱟᱦᱟᱸᱭ ᱵᱟᱠᱷᱮᱲᱟ, ᱵᱟᱠᱷᱮᱲ ᱥᱟᱶᱛᱮ ᱜᱤᱫᱽᱨᱟᱹ ᱦᱚᱸ ᱪᱮᱫ ᱫᱚᱨᱠᱟᱨ ᱠᱟᱱ ᱜᱮᱭᱟ᱾ ᱦᱟᱲᱟᱢ ᱠᱚᱢᱟ ᱠᱚ ᱪᱮᱫᱮᱫ ᱜᱮᱭᱟ, ᱦᱟᱲᱟᱢ ᱠᱚᱢᱟ ᱫᱤᱱᱟᱹᱢ ᱦᱤᱞᱳᱜ ᱵᱟᱠᱚ ᱛᱟᱦᱮᱱ ᱜᱮᱭᱟ᱾ ᱢᱮᱱᱠᱷᱟᱱ ᱚᱵᱚᱥᱥᱚ ᱜᱤᱫᱽᱨᱟᱹ ᱦᱚᱸ ᱢᱤᱫ ᱫᱤᱱ ᱦᱤᱞᱳᱜ ᱪᱮᱫ ᱞᱮᱠᱷᱟᱱ ᱚᱵᱚᱥᱥᱚ ᱟᱠᱚ ᱠᱚ ᱞᱟᱯᱟᱭᱟ᱾ ᱪᱮᱫ ᱞᱟᱹᱜᱤᱫ ᱛᱮ ᱱᱚᱣᱟ ᱫᱚ ᱱᱚᱝᱠᱟ ᱠᱟᱱᱟ, ᱱᱚᱣᱟ ᱫᱚ ᱱᱚᱝᱠᱟ ᱠᱟᱱᱟ᱾ ᱥᱚᱦᱨᱟᱭ ᱨᱮᱦᱚᱸ ᱚᱱᱠᱟ ᱠᱟᱱ ᱜᱮᱭᱟ, ᱵᱟᱦᱟ ᱨᱮᱦᱚᱸ ᱚᱱᱠᱟ ᱠᱟᱱ ᱜᱮᱭᱟ᱾ ᱡᱮᱢᱚᱱ ᱟᱵᱚᱣᱟᱜ ᱛᱮᱦᱮᱧ ᱵᱟᱦᱟ ᱨᱮ ᱫᱷᱩᱛᱤ ᱥᱟᱹᱲᱤ ᱵᱚᱱ ᱵᱟᱸᱫᱮᱭᱟ᱾ ᱯᱟᱛᱞᱩᱱ ᱠᱚᱫᱚ ᱵᱟᱭ ᱪᱟᱞᱟᱜ ᱛᱟᱵᱚᱱᱟ᱾ ᱟᱨ ᱵᱟᱦᱟ ᱥᱚᱦᱨᱟᱭ ᱨᱮ ᱮᱱᱮᱡ ᱥᱮᱨᱮᱧ ᱦᱚᱸ ᱟᱵᱚᱣᱟᱜ ᱫᱚ ᱫᱷᱩᱛᱤ ᱥᱟᱹᱲᱤ ᱟᱛᱮᱫ ᱜᱮ, ᱯᱟᱛᱞᱩᱱ ᱠᱚᱫᱚ ᱵᱟᱝ ᱠᱟᱱᱟ᱾ ᱚᱱᱟ ᱫᱚ ᱫᱤᱠᱩᱣᱟᱜ ᱧᱮᱞ ᱛᱮᱵᱚᱱ ᱟᱵᱚ ᱵᱚᱱ ᱵᱮᱵᱚᱦᱟᱨᱮᱜᱼᱟ᱾ ᱵᱮᱵᱚᱦᱟᱨᱮᱜᱼᱟ ᱥᱮ᱾ ᱟᱵᱚ ᱢᱟ ᱫᱤᱠᱩ ᱧᱮᱞ ᱛᱮᱜᱮ ᱵᱚᱱ ᱪᱟᱞᱟᱜ ᱠᱟᱱᱟ, ᱥᱮ ᱫᱚ ᱵᱟᱝ, ᱟᱵᱚᱣᱟᱜ ᱥᱟᱱᱛᱟᱲᱟᱜ ᱦᱚᱸ ᱜᱮ ᱞᱟᱹᱜᱩ ᱜᱮ ᱡᱮᱢᱚᱱ ᱛᱟᱦᱮᱱ ᱢᱟ᱾ ᱠᱟᱨᱚᱱ ᱪᱮᱫ ᱞᱟᱹᱜᱤᱫ ᱛᱮ ᱫᱤᱠᱩᱣᱟᱜ ᱥᱮᱫ ᱛᱮ ᱪᱟᱞᱟᱣ ᱞᱮᱠᱷᱟᱱ ᱵᱟᱭ ᱡᱩᱛᱩᱜ ᱠᱟᱱᱟ᱾ ᱚᱱᱟ ᱤᱫᱤ ᱠᱟᱛᱮ ᱞᱤᱧ ᱢᱮᱱᱟ, ᱥᱟᱱᱛᱟᱲ ᱫᱚ ᱫᱷᱩᱛᱤ ᱟᱨ ᱯᱟᱛᱞᱩᱢ, ᱮᱱᱮᱡ ᱥᱮᱨᱮᱧ ᱨᱮᱦᱚᱸ ᱫᱷᱩᱛᱤ ᱟᱨ ᱯᱟᱛᱞᱩᱢ ᱟᱛᱮᱫ ᱜᱮ, ᱛᱚᱵᱮ ᱥᱮ ᱦᱚᱲ ᱠᱚ ᱵᱟᱲᱟᱭ ᱵᱚᱱᱟ, ᱫᱤᱠᱩ ᱫᱚ ᱫᱤᱠᱩ ᱞᱮᱠᱟ ᱟᱨ ᱥᱟᱱᱛᱟᱲ ᱫᱚ ᱥᱟᱱᱛᱟᱲ ᱞᱮᱠᱟ᱾ ᱢᱤᱫᱴᱟᱝ ᱟᱹᱛᱩ ᱨᱮ ᱵᱟᱨᱭᱟ ᱯᱮᱭᱟ ᱯᱟᱹᱨᱤᱥ ᱡᱟᱹᱛᱤ ᱦᱚᱲ ᱵᱚᱱ ᱛᱟᱦᱮᱱᱟ, ᱛᱚ ᱩᱱᱠᱩ ᱦᱚᱸᱠᱚ ᱦᱤᱡᱩᱜᱼᱟ᱾ ᱛᱚ ᱮᱱᱠᱷᱟᱱ ᱚᱠᱚᱭᱴᱟᱜ ᱵᱚᱱ ᱩᱯᱨᱩᱢᱮᱭᱟ ᱟᱵᱚᱣᱟᱜ ᱟᱠᱷᱲᱟ ᱨᱮ? ᱩᱱᱠᱩ ᱦᱚᱸ ᱥᱟᱱᱛᱟᱲ ᱛᱮᱢᱟ, ᱱᱮᱛᱟᱨ ᱢᱟ ᱫᱤᱠᱩ ᱦᱚᱸᱛᱚ ᱥᱟᱱᱛᱟᱲ ᱛᱮᱠᱚ ᱢᱮᱱ ᱫᱟᱲᱮᱭᱟᱜ ᱠᱟᱱ ᱜᱮᱭᱟ᱾ ᱛᱚ ᱮᱱᱠᱷᱟᱱ ᱚᱠᱟ ᱵᱚᱱ ᱩᱨᱩᱢ ᱫᱟᱲᱮᱭᱟᱭᱟ? ᱛᱚ ᱥᱮ ᱫᱚ ᱵᱟᱝ, ᱟᱵᱚ ᱚᱱᱠᱟ ᱦᱤᱥᱟᱹᱵ ᱵᱚᱱ ᱛᱟᱦᱮᱱ ᱠᱷᱟᱱ ᱟᱵᱚ ᱟᱭᱳ ᱦᱚᱲ, ᱵᱟᱵᱟ ᱦᱚᱲ, ᱜᱤᱫᱽᱨᱟᱹ ᱦᱚᱸᱭ ᱩᱨᱩᱢ ᱫᱟᱲᱮᱭᱟᱭᱟ, ᱡᱚᱛᱚ ᱠᱚ ᱩᱨᱩᱢ ᱫᱟᱲᱮᱭᱟᱵᱚᱱᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱞᱤᱧ ᱫᱚᱦᱚᱭᱟ ᱟᱹᱵᱤᱱ ᱴᱷᱮᱱ᱾ ᱟᱵᱚᱣᱟᱜ ᱡᱟᱦᱟᱸ ᱵᱟᱯᱞᱟ ᱨᱮ ᱦᱩᱭᱩᱜ, ᱵᱷᱟᱸᱰᱟᱱ ᱨᱮ ᱦᱩᱭᱩᱜ, ᱟᱵᱚᱣᱟᱜ ᱞᱟᱠᱪᱟᱨ ᱨᱮ ᱢᱮᱱᱟᱜᱼᱟ ᱡᱮ ᱟᱵᱚ ᱥᱟᱢᱟᱱ ᱵᱚᱱ ᱮᱢᱟ᱾ ᱵᱟᱯᱞᱟ ᱨᱮ ᱦᱩᱭᱩᱜ, ᱡᱟᱦᱟᱱᱟᱜ ᱵᱟᱹᱴᱤ ᱛᱷᱟᱹᱨᱤ, ᱡᱟᱦᱟᱱᱟᱜ ᱜᱮ ᱥᱟᱢᱟᱱ ᱵᱚᱱ ᱮᱢᱟ᱾ ᱵᱷᱟᱸᱰᱟᱱ ᱠᱚᱨᱮ ᱦᱚᱸ ᱫᱷᱩᱛᱤ ᱞᱩᱜᱽᱲᱤ ᱠᱚᱵᱚᱱ ᱮᱢᱟ᱾ ᱱᱚᱣᱟ ᱠᱚ ᱟᱹᱵᱤᱱ ᱪᱮᱫ ᱵᱤᱱ ᱢᱮᱱᱮᱫᱼᱟ? ᱱᱚᱣᱟ ᱠᱚ ᱟᱹᱰᱤᱜᱟᱱ ᱦᱚᱲ ᱠᱚ ᱢᱮᱱᱮᱫᱼᱟ, ᱱᱤᱛᱚᱝ ᱫᱚᱵᱚᱱ ᱟᱹᱨᱩᱭᱟ, ᱢᱟᱱᱮ ᱪᱩᱯᱩᱫ ᱛᱮᱵᱚᱱ ᱮᱢᱟ᱾ ᱱᱚᱣᱟ ᱪᱮᱫ ᱞᱮᱠᱟ ᱵᱤᱱ ᱢᱮᱱᱮᱫᱼᱟ, ᱡᱩᱛᱩᱜᱼᱟ ᱥᱮ ᱵᱟᱭ ᱡᱩᱛᱩᱜᱼᱟ? ᱵᱟᱯᱞᱟ ᱨᱮᱢᱟ ᱚᱱᱠᱟ ᱢᱟ ᱥᱟᱢᱟᱱ ᱡᱚᱛᱚ ᱦᱚᱲ ᱠᱚ ᱮᱢᱟ ᱠᱚ ᱠᱟᱱ ᱜᱮᱭᱟ᱾ ᱛᱚ ᱮᱢ ᱟᱨ ᱵᱟᱝ ᱮᱢ ᱥᱚᱢᱟᱱᱚᱜ ᱠᱟᱱ ᱜᱮᱭᱟ᱾ ᱱᱤᱛᱚᱝ ᱢᱤᱫᱴᱟᱝ ᱠᱩᱲᱤ ᱜᱤᱫᱽᱨᱟᱹ ᱠᱚ ᱤᱫᱤᱭᱮ ᱠᱟᱱᱟ, ᱩᱱᱤᱭᱟᱜ ᱦᱩᱭᱩᱜ ᱠᱟᱱ ᱛᱟᱭᱟ ᱢᱤᱫ ᱜᱟᱹᱰᱤ ᱜᱟᱱ ᱥᱟᱢᱟᱱ᱾ ᱛᱷᱟᱹᱨᱤ ᱛᱮ, ᱵᱟᱹᱴᱤ ᱛᱮ, ᱜᱚᱭᱨᱟ ᱛᱮ, ᱯᱤᱛᱚᱞ ᱴᱩᱠᱩᱡ ᱛᱮ, ᱟᱨᱦᱚᱸ ᱥᱟᱢᱟᱱ ᱠᱚ ᱮᱢᱟᱭ ᱠᱟᱱ ᱜᱮᱭᱟ᱾ ᱛᱚ ᱮᱢ ᱫᱚ ᱵᱟᱝ ᱞᱟᱹᱠᱛᱤ ᱠᱟᱱᱟ ᱩᱱᱟᱹᱜ ᱫᱚ᱾ ᱡᱮᱢᱚᱱ ᱦᱮᱱᱟᱜ ᱠᱚᱣᱟ ᱢᱟᱢᱤ, ᱠᱟᱠᱤ, ᱦᱟᱛᱚᱢ, ᱟᱡ ᱟᱭᱳ ᱵᱟᱵᱟ ᱦᱮᱱᱟᱜ ᱠᱚᱣᱟ᱾ ᱤᱱᱠᱩ ᱛᱮᱜᱮ ᱮᱢ ᱫᱚ ᱱᱤᱦᱟᱹᱛ ᱞᱟᱹᱠᱛᱤ ᱠᱟᱱᱟ᱾ ᱤᱫᱤ ᱠᱟᱛᱮ ᱦᱚᱸ ᱛᱚ ᱟᱡ ᱵᱮᱵᱚᱦᱟᱨ ᱵᱟᱭ ᱫᱟᱲᱮᱭᱟᱜ ᱠᱟᱱᱟ ᱡᱚᱛᱚ ᱥᱟᱢᱟᱱ᱾ ᱟᱨ ᱚᱱᱟ ᱡᱩᱫᱤ ᱥᱟᱢᱟᱱ ᱫᱚᱦᱚ ᱠᱟᱜ ᱠᱟᱱᱟ, ᱮᱱᱠᱷᱟᱱ ᱦᱚᱸ ᱢᱟᱹᱱᱥᱟᱹᱜ ᱠᱟᱱᱟ ᱟᱨ ᱟᱹᱠᱷᱨᱤᱧᱮᱜᱼᱟ, ᱮᱱ ᱨᱮᱦᱚᱸ ᱠᱚᱢ ᱫᱟᱢ ᱛᱮ ᱪᱟᱞᱟᱜ ᱠᱟᱱᱟ᱾ ᱛᱚ ᱵᱟᱝ ᱮᱢ ᱞᱟᱹᱠᱛᱤ ᱠᱟᱱᱟ ᱡᱮ ᱤᱱᱟᱹ ᱠᱷᱟᱡ ᱚᱱᱟ ᱵᱟᱯᱞᱟ ᱨᱮᱫᱚ ᱵᱟᱹᱠᱤ ᱦᱚᱲ ᱫᱚ ᱯᱚᱭᱥᱟ ᱜᱮ ᱡᱮᱢᱚᱱ ᱠᱚ ᱮᱢ ᱢᱟ᱾ ᱠᱟᱨᱚᱱ ᱪᱮᱫ ᱞᱟᱹᱜᱤᱫ ᱛᱮ? ᱯᱚᱭᱥᱟ ᱠᱚ ᱮᱢ ᱞᱮᱠᱷᱟᱱ ᱚᱵᱚᱥᱥᱚ ᱚᱱᱟ ᱯᱚᱭᱥᱟ ᱟᱹᱠᱤᱱ ᱠᱚ ᱮᱢᱟ ᱠᱤᱱᱟ ᱥᱮ, ᱮᱱᱠᱷᱟᱱ ᱚᱱᱟ ᱯᱚᱭᱥᱟ ᱵᱮᱝᱠ ᱨᱮᱠᱤᱱ ᱫᱚᱦᱚ ᱠᱟᱜᱼᱟ, ᱟᱹᱠᱤᱱᱟᱜ ᱢᱤᱫ ᱫᱤᱱ ᱦᱤᱞᱳᱜ ᱛᱮ ᱠᱟᱹᱢᱤ ᱮᱢᱟᱭ᱾ ᱛᱚ ᱯᱚᱭᱥᱟ ᱫᱚ ᱵᱟᱲᱦᱟᱜᱼᱟ, ᱟᱨ ᱥᱟᱢᱟᱱ ᱫᱚ ᱚᱱᱟ ᱫᱚ ᱵᱮᱠᱟᱨᱚᱜᱼᱟ, ᱫᱚᱦᱚ ᱜᱮ ᱛᱟᱦᱮᱱᱟ᱾ ᱟᱨ ᱵᱷᱟᱸᱰᱟᱱ ᱨᱮᱦᱚᱸ ᱱᱚᱝᱠᱟ ᱜᱮ, ᱡᱮᱢᱚᱱ ᱞᱩᱜᱽᱲᱤ ᱠᱚ ᱮᱢᱮᱜᱼᱟ ᱠᱚ, ᱛᱚ ᱢᱟᱢᱚ, ᱠᱟᱠᱟ, ᱠᱩᱢᱟᱹᱝ, ᱦᱟᱛᱚᱢ, ᱠᱩᱢᱟᱹᱝ ᱛᱟᱠᱚ, ᱩᱱᱠᱩ ᱫᱚᱠᱚ ᱮᱢ ᱫᱟᱲᱮᱭᱟᱜ ᱜᱮᱭᱟ᱾ ᱠᱟᱨᱚᱱ ᱪᱮᱫ ᱞᱟᱹᱜᱤᱫ ᱛᱮ? ᱩᱱᱠᱩ ᱫᱚ ᱢᱮᱱ ᱦᱚᱲ ᱠᱟᱱᱟ ᱠᱚ᱾ ᱵᱟᱹᱠᱤ ᱦᱚᱲ ᱫᱚ ᱪᱩᱯᱩᱫ ᱛᱮᱠᱚ ᱮᱢ ᱫᱟᱲᱮᱭᱟᱜᱼᱟ᱾ ᱩᱱᱠᱩ ᱫᱚ, ᱵᱟᱹᱠᱤ ᱦᱚᱲ ᱫᱚ ᱯᱩᱭᱥᱟᱹ ᱮᱢ ᱞᱮᱠᱷᱟᱱ ᱪᱤᱠᱟᱹ ᱥᱮ ᱟᱭᱟᱜ ᱢᱤᱫᱴᱟᱝ ᱡᱟᱦᱟᱸ ᱞᱟᱹᱠᱛᱤ ᱨᱮᱜᱮ ᱞᱟᱜᱟᱣᱟᱭ, ᱵᱮᱞᱟᱹᱠᱛᱤ ᱨᱮᱫᱚ ᱵᱟᱭ ᱞᱟᱜᱟᱣᱟ᱾ ᱦᱳᱭ, ᱟᱵᱚ ᱡᱟᱦᱟᱸ ᱞᱮᱠᱟ ᱵᱚᱱ ᱧᱮᱞᱮᱜᱼᱟ, ᱡᱟᱦᱟᱸ ᱥᱟᱢᱟᱱ ᱛᱟᱵᱚᱱ ᱰᱷᱮᱨᱚᱜ ᱠᱟᱱᱟ ᱥᱮ ᱥᱟᱨᱮᱡᱚᱜ ᱠᱟᱱᱟ, ᱚᱱᱟ ᱟᱨᱚ ᱵᱚᱱ ᱤᱫᱤ ᱨᱩᱣᱟᱹᱲᱮᱜᱼᱟ, ᱱᱟᱦᱟᱜ ᱵᱟᱡᱟᱨ ᱨᱮᱜᱮ ᱵᱚᱱ ᱤᱫᱤᱭᱮᱜᱼᱟ᱾ ᱦᱮᱸ᱾ ᱚᱱᱟ ᱠᱚᱢ ᱫᱟᱢ ᱵᱚᱱ ᱧᱟᱢᱮᱜᱼᱟ, ᱟᱨ ᱩᱱᱤ ᱡᱟᱦᱟᱸ ᱫᱚᱠᱟᱱ ᱵᱟᱞᱟ ᱱᱟᱦᱟᱜ ᱟᱨᱚ ᱫᱚᱦᱲᱟ ᱛᱮ ᱟᱹᱠᱷᱨᱤᱧᱮᱜᱼᱟ, ᱟᱨᱚ ᱱᱟᱦᱟᱜ ᱦᱟᱱᱟ ᱢᱟᱨᱮ ᱫᱟᱢ ᱛᱮᱜᱮ ᱟᱹᱠᱷᱨᱤᱧᱮᱜᱼᱟ᱾ ᱟᱹᱠᱷᱨᱤᱧᱮᱜᱼᱟ᱾ ᱮᱱᱠᱷᱟᱱ ᱯᱷᱟᱭᱫᱟ ᱢᱟ ᱫᱤᱠᱩᱣᱟᱜ ᱦᱩᱭᱩᱜ ᱠᱟᱱᱟ᱾ ᱫᱤᱠᱩᱣᱟᱜ ᱜᱮ ᱦᱩᱭᱩᱜ ᱠᱟᱱᱟ᱾ ᱟᱵᱚᱣᱟᱜ ᱫᱚ ᱱᱟᱦᱟᱜ ᱯᱷᱟᱭᱫᱟ ᱫᱚ ᱚᱱᱠᱟ ᱫᱚ ᱵᱟᱭ ᱦᱩᱭᱩᱜ ᱠᱟᱱᱟ᱾ ᱵᱟᱭ ᱦᱩᱭᱩᱜ ᱠᱟᱱᱟ᱾ ᱥᱮ ᱪᱮᱫ? ᱦᱮᱸ, ᱟᱵᱚᱣᱟᱜ ᱫᱚ ᱵᱟᱭ ᱦᱩᱭᱩᱜ ᱠᱟᱱᱟ᱾ ᱛᱚ ᱚᱱᱟ ᱤᱫᱤ ᱠᱟᱛᱮ ᱜᱮᱞᱤᱧ ᱢᱮᱱᱮᱫᱼᱟ ᱡᱮ ᱥᱟᱢᱟᱱ ᱫᱚ ᱩᱱᱟᱹᱜ ᱮᱢ ᱫᱚ ᱵᱟᱝ ᱞᱟᱹᱠᱛᱤ ᱠᱟᱱᱟ᱾ ᱦᱟᱛᱚᱢ, ᱢᱟᱢᱟ, ᱢᱟᱢᱤ ᱛᱟᱠᱚ ᱡᱚᱠᱷᱚᱱ ᱦᱮᱱᱟᱜ ᱠᱚᱣᱟ, ᱩᱱᱠᱩ ᱢᱮᱱ ᱢᱮᱱ ᱦᱚᱲ ᱠᱚᱣᱟᱜ ᱜᱮ ᱥᱟᱢᱟᱱ ᱮᱢ ᱫᱚᱨᱠᱟᱨᱚᱜ ᱠᱟᱱᱟ, ᱢᱩᱞ ᱯᱮᱲᱟ ᱠᱚᱣᱟᱜ ᱜᱮ᱾ ᱟᱨ ᱵᱟᱹᱠᱤ ᱫᱚ ᱱᱚᱝᱠᱟ ᱜᱮ ᱪᱩᱯᱩᱫ ᱛᱮ ᱫᱚᱨᱠᱟᱨᱚᱜ ᱠᱟᱱᱟ᱾ ᱡᱮᱢᱚᱱ ᱠᱟᱜᱚᱡᱽ ᱨᱮ ᱚᱞ ᱠᱟᱛᱮᱫ ᱮᱢ ᱜᱮ ᱵᱮᱥᱟ, ᱪᱤᱠᱟᱹ ᱥᱮ ᱩᱱᱤᱭᱟᱜ ᱛᱟᱭᱚᱢ ᱵᱤᱫᱟᱹᱞ ᱨᱮ ᱚᱱᱟ ᱦᱚᱸᱭ ᱮᱢ ᱨᱩᱣᱟᱹᱲ ᱫᱟᱲᱮᱭᱟᱜᱼᱟ᱾ ᱮᱱᱠᱷᱟᱱ ᱥᱟᱢᱟᱱ ᱠᱷᱟᱱ ᱫᱚ ᱵᱮᱠᱟᱨᱚᱜᱼᱟ ᱟᱨ ᱯᱩᱭᱥᱟᱹ ᱠᱷᱟᱱ ᱫᱚ ᱵᱟᱭ ᱵᱮᱠᱟᱨᱚᱜᱼᱟ᱾ ᱢᱤᱫ ᱫᱤᱱ ᱦᱤᱞᱳᱜ ᱛᱮ ᱟᱭᱟᱜ ᱠᱟᱹᱢᱤ ᱨᱮ ᱞᱟᱜᱟᱜᱼᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱞᱤᱧ ᱫᱚᱦᱚᱭᱮᱫᱼᱟ ᱱᱟᱦᱟᱜ᱾ ᱦᱮᱸ᱾ ᱟᱵᱚᱣᱟᱜ ᱡᱟᱦᱟᱸ ᱵᱷᱟᱸᱰᱟᱱ ᱨᱮ ᱵᱷᱟᱸᱰᱟᱱ ᱵᱤᱱᱛᱤ ᱢᱮᱱᱛᱮ ᱢᱤᱫᱴᱟᱝ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ᱾ ᱢᱮᱱᱟᱜ ᱛᱟᱵᱚᱱᱟ᱾ ᱚᱱᱟ ᱡᱟᱦᱟᱸ ᱞᱮᱠᱟ ᱧᱮᱞᱚᱜ ᱠᱟᱱᱟ, ᱢᱟᱱᱮ ᱥᱮᱫᱟᱭᱟᱜ ᱛᱩᱞᱚᱱᱟ ᱨᱮᱫᱚ ᱱᱤᱛᱚᱝ ᱫᱚ ᱠᱟᱹᱴᱤᱡ ᱠᱚᱢ ᱤᱫᱤᱜ ᱠᱟᱱᱟ, ᱢᱟᱱᱮ ᱢᱟᱞᱚᱴ ᱞᱮᱠᱟ ᱤᱫᱤᱜ ᱠᱟᱱᱟ ᱱᱟᱦᱟᱜ, ᱦᱮᱸ ᱥᱮ? ᱱᱚᱣᱟ ᱵᱟᱨᱮᱛᱮ ᱟᱹᱵᱤᱱ ᱪᱮᱫ ᱵᱤᱱ ᱢᱮᱱᱮᱫᱼᱟ? ᱪᱤᱠᱟᱹ ᱠᱟᱛᱮ ᱱᱚᱣᱟ ᱟᱨᱚ ᱵᱚᱱ ᱟᱹᱨᱩᱭᱟ ᱥᱮ ᱟᱨᱚ ᱱᱟᱣᱟ ᱜᱤᱫᱽᱨᱟᱹ ᱠᱚᱠᱚ ᱪᱮᱫ ᱢᱟ, ᱱᱟᱣᱟ ᱦᱚᱲ ᱠᱚ ᱡᱚᱛᱚ? ᱟᱛᱳ ᱨᱮ ᱦᱚᱲ ᱢᱮᱱᱟᱜ ᱵᱚᱱᱟ ᱢᱤᱫ ᱵᱟᱨ ᱦᱚᱲ, ᱚᱵᱚᱥᱥᱚ ᱢᱟᱹᱡᱷᱤ ᱦᱮᱱᱟᱭᱟ, ᱱᱟᱭᱠᱮ ᱦᱮᱱᱟᱭᱟ, ᱵᱷᱚᱫᱽᱫᱚ ᱢᱮᱱᱟᱭᱟ, ᱯᱟᱨᱟᱱᱤᱠ ᱢᱮᱱᱟᱭᱟ᱾ ᱚᱵᱚᱥᱥᱚ ᱩᱱᱠᱩ ᱢᱚᱫᱽᱫᱷᱮ ᱨᱮ ᱢᱤᱫ ᱵᱟᱨ ᱦᱚᱲ ᱫᱚᱠᱚ ᱵᱟᱲᱟᱭᱮᱫ ᱜᱮᱭᱟ, ᱠᱤᱪᱷᱩ ᱜᱟᱱ ᱠᱚ ᱵᱟᱲᱟᱭᱮᱫᱼᱟ᱾ ᱛᱚ ᱟᱨᱚ ᱦᱚᱸ ᱡᱩᱫᱤ ᱚᱱᱠᱟ ᱵᱟᱲᱟᱭ ᱦᱚᱲ ᱦᱮᱱᱟᱜ ᱠᱚᱣᱟ, ᱩᱱᱠᱩ ᱦᱚᱸᱵᱚᱱ ᱠᱩᱞᱤᱭᱮᱫ ᱠᱚᱣᱟ᱾ ᱡᱩᱫᱤ ᱩᱱᱠᱩ ᱠᱚ ᱢᱮᱱ ᱫᱟᱲᱮᱭᱟᱜ ᱠᱟᱱᱟ, ᱠᱷᱟᱱ ᱚᱱᱟ ᱥᱟᱶᱛᱮ ᱜᱤᱫᱽᱨᱟᱹ ᱦᱚᱸ ᱛᱟᱦᱮᱱ ᱫᱚᱨᱠᱟᱨᱚᱜ ᱠᱟᱱᱟ᱾ ᱵᱟᱝᱠᱷᱟᱱ ᱩᱱᱠᱩ ᱜᱤᱫᱽᱨᱟᱹ ᱪᱤᱠᱟᱹ ᱠᱚ ᱪᱮᱫᱟ? ᱟᱠᱚᱣᱟᱜ ᱢᱮᱱ ᱦᱩᱭᱩᱜ ᱠᱟᱱᱟ, ᱡᱩᱫᱤ ᱦᱟᱲᱟᱢ ᱦᱚᱲ ᱥᱚᱸᱜᱮ ᱛᱮ ᱜᱤᱫᱽᱨᱟᱹ ᱡᱩᱫᱤ ᱵᱟᱭ ᱛᱟᱦᱮᱱᱟ, ᱮᱱᱠᱷᱟᱱ ᱢᱟ ᱵᱟᱭ ᱫᱟᱲᱮᱭᱟᱜᱼᱟ ᱢᱮᱱ ᱜᱮ᱾ ᱟᱡ ᱢᱟ ᱚᱲᱟᱜ ᱨᱮ ᱛᱟᱦᱮᱱᱟ, ᱡᱟᱹᱯᱤᱫ ᱠᱟᱜᱼᱟᱭ, ᱟᱡ ᱢᱟ ᱵᱟᱭ ᱵᱟᱲᱟᱭ ᱜᱮᱭᱟ᱾ ᱛᱚ ᱩᱱᱤ ᱥᱟᱶᱛᱮ ᱡᱩᱫᱤ ᱛᱟᱦᱮᱱᱟᱭ, ᱮᱱᱠᱷᱟᱱ ᱫᱚ ᱡᱚᱛᱚ ᱠᱤᱪᱷᱩᱭ ᱵᱤᱱᱛᱤ ᱠᱚᱨᱮ ᱡᱚᱛᱚᱭ ᱵᱟᱲᱟᱭᱟ᱾ ᱚᱠᱟ ᱠᱷᱚᱱᱟᱜ ᱪᱤᱠᱟᱹᱭᱮᱱᱟ? ᱱᱤᱛᱚᱜ ᱢᱟ ᱠᱤᱪᱷᱩ ᱜᱟᱱ ᱦᱚᱲ ᱵᱚᱱ ᱵᱟᱲᱟᱭ ᱜᱮᱭᱟ ᱡᱮ ᱟᱵᱚᱣᱟᱜ ᱫᱚ ᱱᱚᱣᱟ ᱵᱟᱭ ᱛᱟᱦᱮᱸ ᱠᱟᱱᱟ, ᱟᱵᱚᱣᱟᱜ ᱫᱷᱟᱹᱨᱛᱤ ᱠᱚ ᱡᱮᱢᱚᱱ ᱡᱚᱞᱚᱛᱠᱟᱨ ᱜᱮ ᱛᱟᱦᱮᱸ ᱠᱟᱱᱟ᱾ ᱛᱚ ᱚᱸᱰᱮ ᱠᱷᱚᱱᱟᱜ ᱚᱠᱟ ᱠᱷᱚᱱᱟᱜ ᱠᱚ ᱵᱮᱱᱟᱣᱮᱫᱼᱟ, ᱢᱟᱱᱮ ᱱᱤᱛᱚᱝ ᱢᱟᱹᱱᱢᱤ ᱥᱤᱨᱡᱚᱱ ᱨᱮᱱᱟᱜ ᱠᱟᱛᱷᱟ ᱥᱤᱨᱡᱚᱱ ᱨᱮᱱᱟᱜ ᱠᱟᱛᱷᱟ ᱠᱷᱚᱱᱟᱜ, ᱦᱮᱸ᱾ ᱟᱫᱚ ᱚᱱᱠᱟ ᱜᱮ ᱩᱱᱠᱩ ᱡᱩᱫᱤ ᱠᱚ ᱛᱟᱦᱮᱱᱟ, ᱮᱱᱠᱷᱟᱱ ᱠᱚ, ᱚᱱᱟ ᱫᱚ ᱪᱤᱠᱟᱹᱜ ᱠᱟᱱᱟ ᱥᱮ, ᱫᱚᱦᱚ ᱤᱫᱤᱜ ᱛᱟᱵᱚᱱᱟ, ᱟᱨ ᱵᱟᱝᱠᱷᱟᱱ ᱫᱚ ᱡᱚᱛᱚ ᱢᱟᱞᱚᱴᱚᱜᱼᱟ, ᱵᱟᱝ ᱠᱚ ᱥᱩᱨᱩᱜ ᱠᱷᱟᱱ ᱫᱚ᱾ ᱟᱫᱚ ᱱᱮᱛᱟᱨ ᱫᱚ ᱚᱞ ᱯᱟᱲᱦᱟᱣ ᱜᱤᱫᱽᱨᱟᱹ ᱞᱚᱜᱚᱱ ᱵᱟᱠᱚ ᱥᱩᱨᱩᱜ ᱠᱟᱱᱟ᱾ ᱟᱪᱪᱷᱟ᱾ ᱚᱱᱟ ᱤᱫᱤ ᱠᱟᱛᱮᱫ ᱠᱚ ᱵᱟᱝ ᱠᱚ ᱪᱮᱫ ᱫᱟᱲᱮᱭᱟᱜ ᱠᱟᱱᱟ᱾ ᱟᱪᱪᱷᱟ ᱜᱚᱢᱠᱮ, ᱦᱮᱸ᱾ ᱱᱤᱛᱚᱝ ᱡᱟᱦᱟᱸ ᱵᱚᱱ ᱧᱮᱞᱮᱜᱼᱟ, ᱟᱵᱚᱣᱟᱜ ᱵᱤᱡᱽᱱᱮᱥ ᱨᱮ ᱢᱮᱱ ᱵᱤᱱ, ᱪᱟᱦᱮ ᱱᱚᱠᱨᱤ ᱪᱟᱹᱠᱨᱤ ᱨᱮ ᱢᱮᱱ ᱵᱤᱱ, ᱟᱵᱚᱣᱟᱜ ᱥᱟᱶᱛᱟ ᱨᱮᱱ ᱜᱤᱫᱽᱨᱟᱹ ᱠᱚᱫᱚ ᱟᱹᱰᱤ ᱠᱚᱢ ᱠᱚ ᱧᱮᱞᱚᱜ ᱠᱟᱱᱟ᱾ ᱦᱮᱸ᱾ ᱱᱚᱣᱟ ᱠᱚᱨᱮᱱᱟᱜ ᱪᱮᱫ ᱠᱟᱨᱚᱱ ᱠᱚ ᱦᱩᱭ ᱫᱟᱲᱮᱭᱟᱜᱼᱟ? ᱟᱨ ᱱᱚᱣᱟ ᱠᱚ ᱥᱩᱫᱷᱟᱹᱨ ᱵᱟᱠᱷᱨᱟ ᱟᱹᱵᱤᱱ ᱪᱮᱫ ᱵᱤᱱ ᱢᱮᱛᱟ ᱠᱚᱣᱟ ᱱᱟᱣᱟ ᱦᱟᱨᱟ ᱜᱤᱫᱽᱨᱟᱹ ᱠᱚ ᱟᱨ ᱜᱟᱨᱡᱮᱱ ᱠᱚ? ᱢᱟ, ᱞᱟᱹᱭ ᱵᱤᱱ᱾ ᱟᱵᱚᱨᱤᱡ ᱜᱤᱫᱽᱨᱟᱹ ᱫᱚ ᱚᱞ ᱯᱟᱲᱦᱟᱣ ᱠᱚᱢ ᱤᱫᱤ ᱠᱟᱛᱮᱫ ᱱᱚᱠᱨᱤ ᱪᱟᱹᱠᱨᱤ ᱦᱚᱸ ᱵᱟᱠᱚ ᱧᱟᱢ ᱟᱠᱟᱫᱼᱟ᱾ ᱟᱨ ᱟᱭᱳᱼᱵᱟᱵᱟ ᱴᱷᱮᱡ ᱠᱷᱚᱱᱟᱜ ᱢᱩᱞ ᱡᱤᱱᱤᱥ ᱠᱟᱱᱟ, ᱟᱭᱳᱼᱵᱟᱵᱟ ᱫᱷᱮᱭᱟᱱ ᱮᱢ ᱫᱚᱨᱠᱟᱨᱚᱜ ᱠᱟᱱᱟ ᱚᱞ ᱯᱟᱲᱦᱟᱣ ᱨᱮ, ᱛᱚᱵᱮ ᱜᱟᱱᱤᱡ ᱜᱮ ᱜᱤᱫᱽᱨᱟᱹ ᱦᱚᱸᱭ ᱥᱮᱱ ᱫᱟᱲᱮᱭᱟᱜᱼᱟ ᱢᱟᱲᱟᱝ ᱥᱮᱱ᱾ ᱢᱟᱲᱟᱝ ᱥᱮᱫ ᱟᱵᱚᱨᱤᱡ ᱫᱚ ᱡᱚᱛᱚ ᱢᱚᱱᱛᱨᱤ ᱠᱚᱦᱚᱸ ᱟᱵᱚᱨᱤᱡ ᱫᱚ ᱩᱱᱟᱹᱜ ᱵᱟᱹᱱᱩᱜ ᱠᱚᱣᱟ, ᱱᱮᱛᱟ ᱠᱚᱦᱚᱸ ᱩᱱᱟᱹᱜ ᱵᱟᱹᱱᱩᱜ ᱠᱚᱣᱟ᱾ ᱫᱤᱠᱩ ᱠᱚᱫᱚ ᱱᱮᱛᱟ ᱢᱮᱱᱟᱜ ᱠᱚᱣᱟ, ᱢᱚᱱᱛᱨᱤ ᱢᱮᱱᱟᱜ ᱠᱚᱣᱟ᱾ ᱛᱚ ᱚᱱᱟ ᱤᱫᱤ ᱠᱟᱛᱮᱫ ᱟᱵᱚ ᱫᱚ ᱟᱭᱳ ᱵᱟᱵᱟ ᱴᱷᱮᱡ ᱠᱷᱚᱱᱟᱜ ᱢᱩᱞ, ᱯᱚᱭᱥᱟ ᱴᱷᱮᱡ ᱠᱟᱱᱟ ᱢᱩᱞ᱾ ᱟᱭᱳ ᱵᱟᱵᱟ ᱴᱷᱮᱡ ᱠᱷᱚᱱᱟᱜ ᱯᱚᱭᱥᱟ ᱡᱩᱫᱤ ᱮᱢ ᱫᱟᱲᱮᱭᱟᱜᱼᱟᱭ, ᱮᱱᱠᱷᱟᱱ ᱜᱤᱫᱽᱨᱟᱹ ᱢᱟᱲᱟᱝ ᱥᱮᱱᱮ ᱥᱮᱱ ᱫᱟᱲᱮᱭᱟᱜᱼᱟ᱾ ᱚᱞ ᱨᱮ, ᱯᱟᱲᱦᱟᱣ ᱨᱮ, ᱦᱚᱲᱟᱜ ᱥᱮᱱ ᱡᱚᱛᱚ ᱜᱟᱞᱚᱪ ᱨᱮ ᱡᱚᱛᱚ ᱴᱷᱮᱱᱮ ᱢᱮᱱᱴᱮᱱᱥ ᱫᱟᱲᱮᱭᱟᱜᱼᱟ᱾ ᱚᱱᱟ ᱤᱫᱤ ᱠᱟᱛᱮᱫ ᱟᱡ ᱦᱚᱸᱭ ᱫᱟᱲᱮᱭᱟᱜᱼᱟ᱾ ᱟᱨ ᱵᱟᱝᱠᱷᱟᱱ ᱫᱚ ᱟᱵᱚ ᱫᱚ ᱵᱟᱵᱚᱱ ᱜᱟᱱᱮᱜᱼᱟ ᱚᱞ ᱯᱟᱲᱦᱟᱣ ᱨᱮᱦᱚᱸ᱾ ᱟᱨ ᱡᱟᱦᱟᱸ ᱧᱮᱞᱚᱜᱚᱜ ᱠᱟᱱᱟ, ᱢᱟᱱᱮ ᱵᱟᱹᱲᱤᱡ ᱞᱟᱭᱤᱱ ᱨᱮ ᱰᱷᱮᱨ ᱠᱚ ᱪᱟᱞᱟᱜ ᱠᱟᱱᱟ᱾ ᱡᱟᱦᱟᱸ ᱞᱮᱠᱟ ᱧᱮᱞᱚᱜᱚᱜ ᱠᱟᱱᱟ, ᱯᱟᱛᱟ ᱪᱷᱟᱛᱟ ᱨᱮ ᱰᱷᱮᱨ ᱢᱮᱱᱟᱜ ᱠᱚᱣᱟ ᱟᱵᱚ ᱜᱤᱫᱽᱨᱟᱹ ᱠᱚ, ᱧᱤᱫᱟᱹ ᱯᱟᱛᱟ ᱰᱷᱮᱨ ᱠᱚ ᱫᱟᱬᱟᱭᱮᱜᱼᱟ, ᱵᱚᱞ ᱠᱷᱮᱞ ᱦᱚᱸ ᱟᱹᱰᱤ ᱰᱷᱮᱨ ᱛᱮᱫ ᱠᱚ ᱠᱷᱮᱞ ᱠᱟᱱᱟ᱾ ᱱᱚᱣᱟ ᱫᱚ ᱪᱮᱫ ᱵᱤᱱ ᱢᱮᱱᱮᱜᱼᱟ? ᱱᱚᱣᱟ ᱠᱚᱫᱚ ᱡᱩᱛᱩᱜ ᱠᱟᱱᱟ ᱥᱮ ᱵᱟᱭ ᱡᱩᱛᱩᱜ ᱠᱟᱱᱟ? ᱵᱟᱝ, ᱚᱱᱟ ᱵᱚᱞ ᱠᱷᱮᱞ ᱫᱚ ᱵᱟᱭ ᱡᱩᱛᱩᱜ ᱠᱟᱱ ᱜᱮᱭᱟ᱾ ᱧᱤᱫᱟᱹ ᱯᱟᱛᱟ ᱦᱚᱸ ᱵᱟᱭ ᱡᱩᱛᱩᱜ ᱠᱟᱱᱟ, ᱵᱚᱞ ᱠᱷᱮᱞ ᱦᱚᱸ ᱵᱟᱭ ᱡᱩᱛᱩᱜ ᱠᱟᱱᱟ᱾ ᱵᱚᱞ ᱠᱷᱮᱞ ᱥᱮᱱᱚᱜ ᱠᱟᱱᱟ, ᱯᱟᱛᱟ ᱪᱷᱟᱛᱟ ᱥᱮᱱᱚᱜ ᱠᱟᱱᱟ, ᱟᱭᱟᱜ ᱠᱟᱹᱢᱤ ᱫᱚᱭ ᱵᱟᱫ ᱠᱟᱜ ᱠᱟᱱᱟ᱾ ᱪᱮᱫ ᱞᱟᱹᱜᱤᱫ ᱛᱮ? ᱩᱱᱤ ᱫᱚ ᱟᱭᱟᱜ ᱫᱷᱮᱭᱟᱱ ᱫᱚ ᱵᱟᱭ ᱛᱟᱦᱮᱱ ᱠᱟᱱᱟ᱾ ᱚᱱᱟ ᱦᱚᱸ ᱟᱭᱳ ᱟᱨ ᱵᱟᱵᱟᱣᱟᱜ ᱜᱮ ᱢᱩᱞ ᱠᱟᱱᱟ᱾ ᱠᱟᱨᱚᱱ ᱪᱮᱫ ᱞᱟᱹᱜᱤᱫ ᱛᱮ? ᱜᱤᱫᱽᱨᱟᱹ ᱡᱩᱫᱤ ᱢᱮᱛᱟᱭᱟᱭ ᱡᱮ ᱟᱢ ᱵᱟᱝᱜᱮ ᱥᱮᱱᱚᱜ ᱦᱩᱭᱩᱜᱼᱟ, ᱮᱱᱠᱷᱟᱱ ᱜᱤᱫᱽᱨᱟᱹ ᱵᱟᱝ ᱮ ᱥᱮᱱ ᱫᱟᱲᱮᱭᱟᱜᱼᱟ᱾ ᱛᱚ ᱚᱱᱟ ᱤᱫᱤ ᱠᱟᱛᱮ ᱞᱤᱧ ᱢᱮᱱᱟ ᱡᱮ ᱟᱭᱳ ᱵᱟᱵᱟ ᱦᱚᱸ ᱢᱮᱱᱠᱷᱟᱱ ᱢᱮᱱ ᱫᱚᱨᱠᱟᱨ ᱠᱟᱱᱟ, ᱟᱨ ᱟᱭᱳ ᱵᱟᱵᱟ ᱢᱩᱞ ᱜᱟᱨᱡᱮᱱ ᱠᱟᱱᱟ ᱠᱤᱱ, ᱩᱱᱠᱤᱱ ᱜᱮ ᱫᱷᱮᱭᱟᱱ ᱫᱚ ᱮᱢ ᱫᱚᱨᱠᱟᱨ ᱠᱟᱱᱟ᱾ ᱟᱪᱪᱷᱟ ᱜᱚᱢᱠᱮ, ᱡᱟᱦᱟᱸ ᱱᱤᱛᱚᱜ ᱵᱚᱱ ᱧᱮᱞᱮᱜᱼᱟ ᱟᱵᱚᱨᱮᱱ ᱜᱤᱫᱽᱨᱟᱹ ᱠᱚ, ᱦᱮᱸ᱾ ᱟᱵᱚᱣᱟᱜ ᱡᱟᱦᱟᱸ ᱢᱚᱱᱛᱨᱤ ᱠᱚ ᱢᱮᱱᱟᱜ ᱠᱚᱣᱟ, ᱵᱤᱫᱷᱟᱭᱚᱠ ᱠᱚ, ᱩᱱᱠᱩ ᱡᱚᱛᱚ ᱠᱚᱠᱚ ᱩᱨᱩᱢᱮᱫ ᱠᱚᱣᱟ ᱩᱱᱠᱩ ᱫᱚ᱾ ᱦᱮᱸ᱾ ᱢᱮᱱᱠᱷᱟᱱ ᱟᱵᱚᱣᱟᱜ ᱡᱟᱦᱟᱸ ᱥᱟᱶᱛᱟ ᱨᱮᱱ ᱡᱟᱦᱟᱸ ᱢᱩᱞ ᱦᱚᱲ ᱠᱚ ᱢᱮᱱᱟᱜ ᱠᱚᱣᱟ, ᱢᱟᱹᱡᱷᱤ ᱦᱩᱭᱩᱜ, ᱯᱟᱨᱜᱟᱱᱟ ᱦᱩᱭᱩᱜ, ᱩᱱᱠᱩ ᱫᱚ ᱱᱟᱦᱟᱜ ᱚᱠᱚᱭ ᱦᱚᱸ ᱵᱟᱠᱚ ᱩᱨᱩᱢᱮᱫ ᱠᱚᱣᱟ᱾ ᱵᱟᱝ, ᱦᱮᱸ ᱥᱮ? ᱵᱟᱝ᱾ ᱱᱚᱣᱟ ᱠᱚ ᱵᱟᱨᱮᱛᱮ ᱟᱹᱵᱤᱱ ᱪᱮᱫ ᱵᱤᱱ ᱢᱮᱱᱮᱫᱼᱟ ᱟᱨ ᱪᱮᱫ ᱢᱮᱥᱮᱡᱽ ᱮᱢ ᱥᱟᱱᱟ ᱵᱤᱱᱟ ᱧᱮᱧᱮᱞᱤᱭᱟᱹ ᱠᱚ? ᱱᱚᱣᱟ ᱠᱚᱨᱮᱱᱟᱜ ᱵᱟᱨᱮ ᱛᱮᱫᱚ ᱟᱵᱚ ᱥᱟᱱᱛᱟᱲ, ᱟᱵᱚᱣᱟᱜ ᱡᱟᱦᱟᱸ ᱛᱤᱱᱟᱹᱜ ᱦᱮᱱᱟᱜ ᱵᱚᱱᱟ, ᱡᱮ ᱟᱵᱚᱣᱟᱜ ᱥᱚᱝᱜᱚᱴᱷᱚᱱ ᱡᱩᱫᱤ ᱱᱟᱯᱟᱭᱚᱜᱼᱟ, ᱮᱱᱠᱷᱟᱱ ᱡᱚᱛᱚ ᱠᱚᱠᱚ ᱩᱯᱨᱩᱢᱟ᱾ ᱠᱟᱨᱚᱱ ᱪᱮᱫ ᱞᱟᱹᱜᱤᱫ ᱛᱮ? ᱫᱩᱲᱩᱵ ᱨᱮ, ᱧᱟᱯᱟᱢ ᱨᱮ, ᱦᱟᱸᱰᱮ ᱢᱤᱴᱤᱝ ᱱᱟᱰᱮ ᱢᱤᱴᱤᱝ, ᱡᱚᱛᱚ ᱠᱚ ᱥᱮᱱ ᱫᱟᱲᱮᱭᱟᱜᱼᱟ, ᱮᱱᱠᱷᱟᱱ ᱚᱵᱚᱥᱥᱚ ᱟᱠᱚᱣᱟᱜ ᱩᱭᱦᱟᱹᱨ ᱛᱟᱦᱮᱱ ᱛᱟᱠᱚᱣᱟ ᱡᱮ ᱵᱟᱥᱛᱚᱵ ᱜᱮ ᱟᱵᱚᱨᱤᱡ ᱢᱟᱹᱡᱷᱤ, ᱯᱟᱨᱜᱟᱱᱟ, ᱱᱟᱭᱠᱮ, ᱵᱷᱚᱫᱽᱫᱚ ᱡᱚᱛᱚ ᱠᱚ ᱩᱯᱨᱩᱢᱚᱜᱼᱟ ᱠᱚ ᱚᱱᱟ ᱴᱷᱮᱱ᱾ ᱟᱨ ᱵᱟᱝᱠᱷᱟᱱ ᱫᱚ ᱵᱟᱝ ᱠᱚ ᱥᱮᱱ ᱫᱟᱲᱮᱭᱟᱜ ᱠᱷᱟᱱ ᱫᱚ ᱩᱱᱠᱩ ᱜᱤᱫᱽᱨᱟᱹ ᱵᱟᱝ ᱠᱚ ᱫᱟᱲᱮᱭᱟᱜᱼᱟ᱾ ᱟᱪᱪᱷᱟ, ᱟᱞᱮᱭᱟᱜ ᱡᱟᱦᱟᱸ ᱱᱚᱣᱟ ᱤᱭᱩᱴᱩᱵᱽ ᱢᱟᱫᱽᱫᱷᱚᱢ ᱛᱮ ᱟᱞᱮ ᱡᱟᱦᱟᱸ ᱩᱯᱨᱩᱢ ᱞᱮ ᱮᱢᱟ ᱠᱚ ᱠᱟᱱᱟ, ᱡᱮ ᱦᱚᱲ ᱞᱮ ᱵᱟᱲᱟᱭ ᱦᱚᱪᱚᱭᱮᱫ ᱠᱚᱣᱟ ᱡᱮ ᱱᱩᱭ ᱫᱚ ᱱᱚᱣᱟ ᱟᱹᱛᱩ ᱨᱮᱱ ᱢᱟᱹᱡᱷᱤ ᱠᱟᱱᱟᱭ, ᱱᱩᱭ ᱫᱚ ᱱᱚᱰᱮ ᱨᱮᱱ ᱯᱟᱨᱜᱟᱱᱟ ᱠᱟᱱᱟᱭ, ᱱᱚᱣᱟ ᱵᱟᱨᱮᱛᱮ ᱟᱹᱵᱤᱱ ᱪᱮᱫ ᱢᱮᱱᱟᱜᱼᱟ? ᱱᱚᱣᱟ ᱟᱞᱮᱭᱟᱜ ᱪᱮᱥᱴᱟ ᱛᱟᱞᱮ ᱡᱩᱛᱩᱜ ᱠᱟᱱᱟ ᱥᱮ ᱵᱟᱭ ᱡᱩᱛᱩᱜ ᱠᱟᱱᱟ? ᱟᱹᱰᱤ ᱱᱟᱯᱟᱭ ᱡᱩᱛᱩᱜ ᱠᱟᱱᱟ᱾ ᱠᱟᱨᱚᱱ ᱪᱮᱫ ᱞᱟᱹᱜᱤᱫ ᱛᱮ? ᱦᱚᱲᱟᱜ ᱱᱚᱣᱟ ᱧᱮᱞ ᱛᱮᱦᱚᱸ ᱢᱟᱱᱮ ᱠᱤᱪᱷᱩ ᱜᱟᱱ ᱦᱚᱲᱟᱜ ᱫᱚ ᱟᱠᱮᱞ ᱵᱟᱹᱭᱥᱟᱹᱜᱼᱟ ᱡᱮ ᱵᱟᱥᱛᱚᱵ ᱜᱮ ᱟᱵᱚ ᱥᱟᱱᱛᱟᱲ ᱠᱚᱣᱟᱜ ᱫᱚ ᱠᱟᱹᱴᱤᱡ ᱠᱚᱢᱡᱳᱨ ᱨᱮ ᱦᱮᱱᱟᱜ ᱵᱚᱱ ᱤᱫᱤ ᱠᱟᱛᱮᱫ᱾ ᱚᱵᱚᱥᱥᱚ ᱢᱤᱫ ᱵᱟᱨ ᱠᱟᱛᱷᱟ ᱵᱷᱟᱞᱮ ᱠᱚ ᱢᱮᱱᱮᱫᱼᱟ, ᱛᱚ ᱦᱟᱯᱮ ᱱᱚᱣᱟ ᱦᱚᱸᱧ ᱪᱮᱥᱴᱟ ᱞᱮᱜᱟᱭ ᱜᱮᱭᱟ᱾ ᱠᱟᱨᱚᱱ ᱪᱮᱫ ᱞᱟᱹᱜᱤᱫ ᱛᱮ? ᱟᱵᱚ ᱦᱚᱸ ᱚᱱᱟ ᱫᱷᱮᱭᱟᱱ ᱨᱮ ᱠᱤᱪᱷᱩ ᱵᱚᱱ ᱛᱟᱦᱮᱱ ᱜᱮᱭᱟ᱾ ᱟᱹᱰᱤᱜᱟᱱ ᱦᱚᱲᱟᱜ ᱢᱚᱱᱮ ᱨᱮ ᱱᱚᱝᱠᱟᱱ ᱩᱭᱦᱟᱹᱨ ᱢᱮᱱᱟᱜᱼᱟ ᱡᱮ ᱟᱵᱚᱣᱟᱜ ᱯᱟᱹᱨᱥᱤ ᱥᱟᱱᱛᱟᱲᱤ, ᱟᱵᱚᱣᱟᱜ ᱚᱞ ᱪᱤᱠᱤ ᱛᱮ ᱯᱟᱲᱦᱟᱣ ᱠᱟᱛᱮᱫ ᱫᱚ ᱟᱵᱚᱣᱟᱜ ᱵᱷᱚᱵᱤᱥᱥᱚᱛ ᱥᱮᱫ ᱫᱚ ᱱᱚᱠᱨᱤ ᱪᱟᱹᱠᱨᱤ ᱨᱮ ᱡᱟᱦᱟᱱᱟᱜ ᱚᱱᱠᱟᱱ ᱯᱷᱤᱭᱩᱪᱟᱨ ᱵᱟᱹᱱᱩᱜᱼᱟ ᱥᱮ ᱵᱷᱚᱵᱤᱥᱥᱚᱛ ᱵᱟᱹᱱᱩᱜᱼᱟ ᱞᱟᱹᱭᱟᱠᱚ᱾ ᱮᱱᱠᱷᱟᱱ ᱱᱚᱣᱟ ᱵᱟᱨᱮᱛᱮ ᱟᱹᱵᱤᱱ ᱪᱮᱫ ᱵᱤᱱ ᱢᱮᱱᱮᱫᱼᱟ? ᱱᱚᱠᱨᱤ ᱠᱤᱪᱷᱩ ᱧᱟᱢᱚᱜᱼᱟ, ᱱᱚᱠᱨᱤ ᱦᱚᱸ ᱧᱟᱢᱚᱜᱼᱟ, ᱡᱚᱛᱚ ᱠᱤᱪᱷᱩ ᱧᱟᱢᱚᱜᱼᱟ᱾ ᱟᱵᱚᱣᱟᱜ ᱫᱚ ᱯᱟᱹᱦᱤᱞ ᱠᱷᱚᱱ ᱜᱮ ᱵᱟᱵᱚᱱ ᱵᱟᱲᱟᱭ ᱞᱮᱜᱼᱟ ᱡᱮ ᱟᱵᱚᱣᱟᱜ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ, ᱯᱟᱹᱦᱤᱞ ᱠᱷᱚᱱ ᱵᱟᱵᱚᱱ ᱵᱟᱲᱟᱭ ᱞᱮᱫᱮᱭᱟ ᱡᱮ ᱚᱞ ᱪᱤᱠᱤ ᱫᱚ ᱚᱠᱟᱨᱮ ᱛᱟᱦᱮᱸ ᱠᱟᱱᱟ᱾ ᱯᱟᱹᱦᱤᱞ ᱢᱟ ᱵᱟᱵᱚᱱ ᱵᱟᱲᱟᱭᱮᱫ ᱛᱟᱦᱮᱸᱫ ᱜᱮᱭᱟ᱾ ᱟᱞᱮ ᱥᱚᱵ ᱦᱚᱸ ᱯᱟᱹᱦᱤᱞ ᱫᱚ ᱵᱟᱞᱮ ᱵᱟᱲᱟᱭ ᱞᱮᱜᱼᱟ ᱡᱮ ᱚᱞ ᱪᱤᱠᱤ ᱫᱚ, ᱵᱟᱝᱞᱮ ᱵᱟᱲᱟᱭ ᱞᱮᱜᱼᱟ᱾ ᱛᱚ ᱱᱤᱛᱚᱝ ᱫᱚ ᱚᱞ ᱪᱤᱠᱤ ᱦᱮᱡ ᱮᱱᱟ, ᱡᱮ ᱚᱞ ᱪᱤᱠᱤ ᱛᱮ ᱪᱮᱫ ᱦᱩᱭᱩᱜ ᱠᱟᱱᱟ, ᱮᱱᱠᱷᱟᱱ ᱡᱚᱛᱚ ᱠᱚ ᱵᱟᱲᱟᱭᱮᱜᱼᱟ ᱡᱮ ᱚᱞ ᱪᱤᱠᱤ ᱫᱚ ᱪᱮᱫ ᱦᱩᱭᱩᱜ ᱠᱟᱱᱟ, ᱢᱚᱛᱞᱚᱵ ᱚᱞ ᱪᱤᱠᱤ ᱛᱮ ᱪᱮᱫ ᱜᱮ ᱦᱩᱭᱩᱜ ᱠᱟᱱᱟ᱾ ᱡᱚᱛᱚ ᱠᱤᱪᱷᱩ ᱜᱮ ᱦᱩᱭᱩᱜ ᱠᱟᱱᱟ, ᱱᱚᱠᱨᱤ ᱪᱟᱹᱠᱨᱤ ᱦᱚᱸ ᱦᱩᱭᱩᱜ ᱠᱟᱱᱟ, ᱟᱨ ᱱᱤᱛᱚᱝ ᱥᱠᱩᱞ ᱨᱮᱦᱚᱸ ᱢᱟᱱᱱᱚᱛᱟᱱᱮ ᱮᱢᱮᱜᱼᱟ᱾ ᱡᱟᱦᱟᱸ ᱨᱮ ᱥᱠᱩᱞ ᱨᱮᱜᱮ ᱯᱚᱨᱤᱠᱠᱷᱟ ᱦᱩᱭᱩᱜ ᱠᱟᱱᱟ, ᱥᱟᱱᱛᱟᱲ ᱛᱮ ᱜᱤᱫᱽᱨᱟᱹ ᱠᱚ ᱚᱞᱮᱜᱼᱟ᱾ ᱟᱫᱚ ᱯᱚᱨᱤᱠᱠᱷᱟ ᱨᱮ ᱩᱱᱠᱩ ᱜᱤᱫᱽᱨᱟᱹᱣᱟᱜ ᱫᱚ ᱯᱟᱥ ᱫᱚ ᱦᱩᱭᱩᱜ ᱠᱟᱱ ᱜᱮᱛᱟ ᱠᱚᱣᱟ᱾ ᱦᱩᱰᱤᱧ ᱠᱷᱚᱱ ᱜᱮ, ᱱᱤᱛᱚᱝ ᱫᱚ ᱠᱚ ᱢᱟᱨᱟᱝ ᱜᱤᱫᱽᱨᱟᱹ ᱴᱷᱮᱡ ᱠᱷᱚᱱ ᱜᱮ ᱥᱟᱱᱛᱟᱲ ᱛᱮᱫᱚ ᱡᱚᱛᱚ ᱜᱤᱫᱽᱨᱟᱹ, ᱢᱤᱢᱤᱫᱴᱟᱝ ᱜᱤᱫᱽᱨᱟᱹ, ᱫᱤᱠᱩ ᱜᱤᱫᱽᱨᱟᱹ ᱦᱚᱸ ᱟᱵᱚᱣᱟᱜ ᱥᱟᱱᱛᱟᱲ ᱛᱮᱠᱚ ᱯᱚᱨᱤᱠᱠᱷᱟ ᱠᱚ ᱮᱢᱮᱜᱼᱟ᱾ ᱟᱪᱪᱷᱟ ᱜᱚᱢᱠᱮ, ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ ᱟᱹᱵᱤᱱᱟᱜ ᱚᱠᱛᱚ ᱮᱢ ᱞᱟᱹᱜᱤᱫ ᱛᱮ᱾ ᱟᱞᱮ ᱧᱮᱧᱮᱞᱤᱭᱟᱹ ᱠᱚ ᱟᱹᱵᱤᱱᱟᱜ ᱟᱹᱰᱤᱜᱟᱱ ᱵᱤᱪᱟᱹᱨ ᱠᱚᱵᱤᱱ ᱥᱚᱫᱚᱨᱟᱫ ᱠᱚᱣᱟ᱾ ᱟᱹᱰᱤ ᱟᱹᱰᱤ ᱥᱟᱨᱦᱟᱣ ᱞᱤᱧ ᱪᱟᱞᱟᱵᱤᱱᱟ᱾ ᱢᱟ ᱛᱚᱵᱮ ᱥᱟᱱᱟᱢ ᱠᱚ ᱡᱚᱦᱟᱨ᱾ ᱟᱞᱮᱭᱟᱜ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ ᱟᱨ ᱵᱟᱰᱟᱭ ᱦᱚᱪᱚ ᱞᱮᱯᱮ ᱡᱮ ᱪᱮᱫ ᱞᱮᱠᱟ ᱞᱮ ᱫᱟᱲᱮᱭᱟᱜ ᱠᱟᱱᱟ, ᱵᱟᱞᱮ ᱫᱟᱲᱮᱭᱟᱜ ᱠᱟᱱᱟ᱾ ᱚᱱᱟ ᱠᱚᱢᱮᱱᱴ ᱯᱮ, ᱞᱟᱭᱤᱠ ᱯᱮ, ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ᱾ ᱡᱚᱦᱟᱨ᱾